ᱱᱚᱛᱮ ᱨᱮ ᱩᱱᱤ ᱫᱩᱲᱩᱵ ᱟᱠᱟᱱᱟᱭ᱾ ᱯᱷᱩᱨᱛᱤ᱾ ᱪᱮᱫ ᱞᱮᱠᱟ ᱠᱚᱭᱚᱜ ᱜᱚᱫ᱾ ᱱᱚᱱᱚ ᱥᱮ ᱵᱟᱦᱟ? ᱵᱟᱦᱟ᱾ ᱵᱟᱦᱟ᱾ ᱟᱞᱚᱢ ᱜᱚᱫᱟ, ᱱᱟᱹᱱᱤ ᱱᱟᱜ ᱮᱜᱮᱨ, ᱟᱞᱚᱢ ᱜᱚᱫᱟ᱾ ᱟᱞᱚᱢ ᱜᱚᱫᱟ᱾ ᱥᱟᱱᱟᱢ ᱠᱚᱜᱮ ᱡᱚᱦᱟᱨ ᱥᱮᱛᱟᱜ ᱥᱮᱛᱟᱜ ᱨᱮ᱾ ᱟᱨ ᱱᱤᱛᱚᱜ ᱤᱧ ᱪᱟ ᱠᱚ ᱪᱚᱸᱫᱟ ᱠᱟᱜ ᱱᱤᱛᱚᱜ ᱥᱮ ᱛᱚ ᱵᱟᱝ ᱞᱚᱞᱚ ᱟᱠᱟᱱᱟ᱾ ᱟᱨ ᱩᱛᱩ ᱠᱚ ᱤᱥᱤᱱ ᱠᱮᱫ ᱠᱟᱛᱮ ᱠᱚ ᱤᱥᱤᱱ ᱫᱟᱠᱟ ᱯᱚᱨᱮ ᱛᱮ ᱪᱚᱸᱫᱟᱭ ᱱᱟᱦᱟᱜ ᱥᱮ᱾ ᱟᱨ ᱛᱤᱱᱟᱹᱜ ᱞᱮ ᱩᱛᱩ ᱠᱟᱜ ᱚᱱᱟ ᱜᱮ ᱧᱮᱞ ᱯᱮ, ᱟᱞᱮ ᱛᱤᱱᱟᱹᱜ ᱞᱮ ᱩᱛᱩ ᱡᱚᱝᱟ᱾ ᱟᱨ ᱞᱚᱞᱚ ᱦᱩᱭᱩᱜ ᱠᱟᱱᱟ ᱛᱤᱱ ᱜᱷᱟᱹᱲᱤᱡ ᱱᱚᱛᱮ ᱨᱮ ᱪᱟᱹᱴᱩ ᱨᱩᱴᱤ ᱵᱮᱱᱟᱣ ᱦᱩᱭᱩᱜᱼᱟ᱾ ᱟᱨ ᱯᱚᱨᱮ ᱫᱚ ᱫᱟᱠᱟ ᱞᱮ ᱪᱚᱸᱫᱟᱭᱟ᱾ ᱟᱨ ᱩᱥᱠᱮ ᱵᱟᱫ ᱵᱟᱠᱤ ᱠᱟᱹᱢᱤ ᱠᱚ ᱦᱩᱭᱩᱜᱼᱟ᱾ ᱟᱨ ᱱᱤᱛᱚᱜ ᱵᱟᱡᱟᱜ ᱠᱟᱱᱟ 7:30᱾ ᱱᱤᱛᱚᱜ 9 ᱵᱟᱡᱮ ᱛᱮ ᱤᱧᱟᱹᱜ ᱡᱚᱛᱚᱱᱟᱜ ᱠᱟᱹᱢᱤ ᱡᱚᱛᱚᱱᱟᱜ ᱪᱟᱵᱟᱭᱟ᱾ ᱟᱨ ᱱᱤᱛᱚᱜ ᱵᱮᱱᱟᱣ ᱞᱟᱹᱜᱤᱫ ᱵᱚᱱ ᱫᱮᱠᱷᱟᱣ ᱯᱮ ᱢᱟ ᱪᱮᱫ ᱞᱮᱠᱟ ᱩᱛᱩ ᱵᱮᱱᱟᱣ ᱠᱟᱛᱮ᱾ ᱵᱩᱡᱷᱟᱹᱣ ᱵᱟᱹᱧ ᱫᱟᱲᱮᱭᱟᱜᱼᱟ ᱠᱤ ᱟᱞᱮ ᱩᱱᱟᱹᱜ ᱩᱱᱟᱹᱜ ᱩᱛᱩ ᱪᱮᱠᱟ ᱡᱚᱢᱟᱞᱮ ᱥᱮ, ᱛᱤᱱᱟᱹᱜ ᱰᱷᱮᱨ ᱩᱛᱩ ᱱᱟᱦᱟᱜ ᱟᱭ ᱢᱤᱫᱴᱤᱡ, ᱵᱟᱨᱭᱟ, ᱯᱮᱭᱟ, ᱯᱩᱱᱭᱟᱹ, ᱢᱚᱬᱮ ᱜᱚᱴᱮᱡ, ᱛᱩᱨᱩᱭ ᱜᱚᱴᱮᱡ ᱩᱛᱩ᱾ ᱛᱚ ᱛᱩᱨᱩᱭ ᱜᱚᱴᱮᱡ ᱤᱭᱟᱹ ᱨᱮ ᱯᱩᱱᱭᱟᱹ ᱠᱟᱱᱛᱤ ᱨᱮ ᱢᱮᱱᱟᱜᱼᱟ, ᱵᱟᱨᱭᱟ ᱮᱠᱥᱴᱨᱟ ᱤᱭᱟᱹ ᱨᱮ ᱢᱮᱱᱟᱜᱼᱟ ᱥᱮ᱾ ᱛᱚ ᱫᱮᱠᱷᱟᱣ ᱯᱮ᱾ ᱱᱚᱛᱮ ᱵᱟᱝ ᱞᱚᱞᱚ ᱟᱠᱟᱱ ᱛᱮ ᱟᱲᱟᱜ ᱩᱛᱩ ᱢᱮᱱᱟᱜᱼᱟ, ᱱᱚᱛᱮ ᱨᱮ ᱡᱤᱞ ᱩᱛᱩ ᱢᱮᱱᱟᱜᱼᱟ, ᱦᱮᱸ ᱥᱮ᱾ ᱟᱨ ᱱᱚᱣᱟ ᱫᱚ ᱦᱚᱞᱟ ᱩᱛᱩ ᱠᱟᱱᱟ, ᱟᱹᱭᱩᱵᱚᱜ ᱠᱟᱱᱟ, ᱦᱮᱸ ᱥᱮ᱾ ᱟᱨ ᱱᱚᱛᱮ ᱨᱮ ᱛᱮᱦᱮᱧ ᱩᱛᱩ ᱠᱟᱹᱧ, ᱟᱨ ᱱᱚᱛᱮ ᱨᱮ ᱫᱟᱹᱞ ᱩᱛᱩ ᱢᱮᱱᱟᱜᱼᱟ, ᱟᱨ ᱱᱚᱛᱮ ᱨᱮ ᱟᱢᱲᱟ ᱩᱛᱩ ᱢᱮᱱᱟᱜᱼᱟ᱾ ᱤᱱᱟᱹ ᱜᱮ ᱩᱛᱩ ᱢᱮᱱᱟᱜᱼᱟ, ᱧᱮᱞ ᱫᱟᱲᱮᱭᱟᱜ ᱠᱟᱱᱟ᱾ ᱩᱛᱩ ᱡᱚᱢᱟᱞᱮ ᱥᱮ ᱫᱟᱠᱟ ᱡᱚᱢᱟᱞᱮ ᱵᱩᱡᱷᱟᱹᱣ ᱵᱟᱝ ᱫᱟᱲᱮᱭᱟᱜ ᱟᱞᱮ ᱚᱲᱟᱜ ᱨᱮ᱾ ᱟᱨ ᱤᱧ ᱩᱛᱩ ᱠᱚ ᱤᱥᱤᱱ ᱦᱩᱭ ᱠᱟᱛᱮ ᱱᱚᱜᱼᱚᱭ ᱪᱟᱣᱞᱮᱧ ᱤᱭᱟᱹ ᱚᱰᱚᱠ ᱠᱮᱜᱼᱟ ᱦᱟᱴᱟᱜ ᱨᱮ᱾ ᱛᱚ ᱱᱚᱣᱟ ᱜᱩᱢ ᱦᱩᱭᱩᱜᱼᱟ, ᱠᱟᱹᱴᱤᱡ ᱤᱭᱟᱹ ᱠᱚ ᱢᱮᱱᱟᱜᱼᱟ ᱥᱮ ᱪᱮᱫ ᱚᱱᱟ ᱦᱮᱸᱫᱮ ᱦᱮᱸᱫᱮ ᱠᱚ, ᱛᱚ ᱚᱱᱟ ᱞᱟᱹᱜᱤᱫ ᱤᱭᱟᱹ ᱦᱩᱭᱩᱜᱼᱟ, ᱥᱟᱞᱟ ᱦᱩᱭᱩᱜᱼᱟ, ᱠᱟᱹᱴᱤᱡ ᱜᱩᱢ ᱦᱩᱭᱩᱜᱼᱟ᱾ ᱫᱚᱠᱟᱱ ᱨᱮᱱᱟᱜ ᱪᱟᱣᱞᱮ ᱠᱟᱱ ᱨᱮᱦᱚᱸ ᱛᱚ ᱤᱭᱟᱹ ᱵᱮᱥᱤ ᱫᱤᱱ ᱛᱟᱦᱮᱱᱟ ᱥᱮ ᱚᱱᱠᱟ ᱜᱮ᱾ ᱟᱨ ᱱᱚᱛᱮ ᱨᱮ ᱟᱭᱳ ᱫᱟᱜ ᱮ ᱪᱚᱸᱫᱟᱭᱮᱜᱼᱟ, ᱱᱚᱜᱼᱚᱭ ᱛᱮᱨᱮᱡ ᱧᱮᱞ ᱫᱟᱲᱮᱭᱟᱜ ᱠᱟᱱᱟ ᱯᱮ ᱦᱮᱸ ᱥᱮ ᱱᱚᱰᱮ᱾ ᱟᱨ ᱪᱤᱠᱟᱹᱛᱮ ᱞᱚᱞᱚ ᱛᱮ ᱜᱩᱢ ᱦᱩᱭᱩᱜ ᱠᱟᱱᱟ, ᱚᱱᱟ ᱞᱟᱹᱜᱤᱫ ᱞᱚᱞᱚᱭᱮᱜᱼᱟᱭ ᱫᱟᱜ ᱛᱟᱭ᱾ ᱟᱨ ᱱᱩᱠᱤᱱ ᱜᱤᱫᱽᱨᱟᱹ ᱦᱚᱯᱚᱱ ᱱᱚᱛᱮ ᱨᱮ ᱪᱮᱫ ᱠᱤᱱ ᱪᱤᱠᱟᱹᱭᱟ ᱱᱩᱠᱤᱱ ᱧᱮᱞ᱾ ᱟᱨ ᱱᱤᱛᱚᱜ ᱫᱚ ᱤᱧ ᱯᱳᱪᱷᱟᱭ ᱪᱷᱩᱴᱟᱹᱣ ᱟᱠᱟᱱᱟ ᱮᱱᱛᱮ᱾ ᱜᱚᱴᱟ ᱦᱟᱱᱛᱮ ᱠᱚᱫᱚ ᱯᱳᱪᱷᱟ ᱚᱰᱚᱠ ᱤᱧ, ᱦᱟᱱᱟ ᱚᱲᱟᱜ ᱠᱚᱫᱚ ᱜᱚᱴᱟ ᱯᱳᱪᱷᱟ ᱚᱰᱚᱠ ᱤᱧ᱾ ᱱᱚᱰᱮ ᱵᱟᱹᱠᱤ ᱢᱮᱱᱟᱜᱼᱟ, ᱱᱚᱰᱮ ᱵᱟᱨᱟᱱᱰᱟ᱾ ᱟᱨ ᱨᱟᱵᱟᱝ ᱪᱟᱵᱟᱭᱮᱱᱟ, ᱵᱮᱲᱟ ᱨᱟᱠᱟᱵ ᱮᱱᱠᱷᱟᱱ ᱨᱟᱵᱟᱝ ᱪᱟᱵᱟᱭᱮᱱ, ᱨᱟᱵᱟᱝ ᱫᱚ ᱟᱹᱰᱤ ᱵᱮᱥᱤ ᱨᱟᱵᱟᱝ ᱠᱟᱱᱟ᱾ ᱛᱚ ᱪᱚᱞᱚ ᱱᱤᱛᱚᱜ ᱤᱧ ᱯᱳᱪᱷᱟ ᱞᱮᱜᱮ ᱟᱨ ᱩᱥᱠᱮ ᱵᱟᱫ ᱧᱮᱞᱟ ᱦᱟᱞᱠᱟ ᱯᱷᱩᱞᱠᱟ ᱵᱞᱚᱜ ᱠᱚᱨᱟᱣ ᱤᱧ ᱟᱹᱰᱤ ᱫᱤᱱ ᱵᱟᱫ᱾ ᱛᱚ ᱵᱟᱝ ᱠᱚᱨᱟᱣ ᱥᱟᱱᱟᱧ ᱠᱟᱱᱟ᱾ ᱯᱨᱚᱛᱮ, ᱪᱤᱠᱟᱹ? ᱨᱮᱸᱜᱮᱡ ᱢᱮᱭᱟ ᱥᱮ? ᱦᱚᱨᱛᱮ ᱪᱮᱫ ᱮᱢ ᱪᱤᱠᱟᱹᱭᱮᱫᱼᱟ? ᱦᱳᱭ, ᱡᱚᱢ ᱡᱚᱢ ᱥᱟᱱᱟ᱾ ᱠᱩᱴᱨᱩ ᱠᱩᱴᱨᱩᱭᱮᱫ ᱟᱢ ᱥᱮ? ᱟᱢᱨᱩᱫ ᱡᱚᱢᱮᱫ ᱟᱢ ᱛᱚᱵᱮ᱾ ᱟᱢᱨᱩᱫ ᱡᱚᱢ ᱡᱚᱢ ᱠᱟᱱᱟ ᱥᱮᱛᱟᱜ ᱥᱮᱛᱟᱜ ᱨᱮ᱾ ᱵᱟᱦᱨᱮ ᱨᱮᱱᱟᱜ ᱢᱳᱥᱩᱢ ᱟᱹᱰᱤ ᱪᱮᱦᱨᱟ ᱵᱩᱡᱷᱟᱹᱜ ᱠᱟᱱᱟ᱾ ᱱᱚᱛᱮ ᱨᱮ ᱩᱱᱤ ᱫᱩᱲᱩᱵ ᱟᱠᱟᱱᱟᱭ᱾ ᱯᱩᱨᱛᱤ ᱪᱮᱫ ᱞᱮᱠᱟ ᱠᱚᱭᱚᱜ ᱜᱚᱫ ᱨᱟᱵᱟᱝ ᱠᱟᱱᱟ᱾ ᱟᱨ ᱵᱮᱲᱟ ᱨᱟᱠᱟᱵ ᱠᱟᱛᱮᱫ ᱫᱚ ᱨᱟᱵᱟᱝ ᱫᱚ ᱪᱟᱵᱟᱜᱼᱟ᱾ ᱟᱨ ᱤᱧ ᱱᱤᱛᱚᱜ ᱫᱚ ᱱᱚᱛᱮ ᱨᱮ ᱵᱨᱟᱥᱚᱜ ᱠᱟᱱᱟ᱾ ᱟᱨ ᱢᱤᱫᱴᱤᱡ ᱡᱤᱱᱤᱥ ᱫᱮᱠᱷᱟᱣ ᱯᱮ, ᱱᱚᱜᱼᱚᱭ ᱧᱮᱞ ᱫᱟᱲᱮᱭᱟᱜ ᱠᱟᱱᱟ ᱯᱮ, ᱧᱮᱞᱚᱜ ᱠᱟᱱᱟ ᱥᱮ ᱠᱮᱢᱮᱨᱟ ᱨᱮ? ᱵᱟᱹᱧ ᱫᱮᱠᱷᱟᱣ ᱫᱟᱲᱮᱭᱟᱜ ᱠᱟᱱᱟ, ᱵᱮᱠ ᱠᱟᱛᱮ ᱫᱮᱠᱷᱟᱣ᱾ ᱯᱩᱨᱟᱹ ᱟᱨᱟᱜ ᱟᱨᱟᱜ ᱵᱟᱦᱟ ᱠᱟᱱᱟ, ᱧᱮᱞ ᱫᱟᱲᱮᱭᱟᱜ ᱯᱮ᱾ ᱟᱨ ᱵᱟᱹᱵᱩ ᱩᱱᱤ ᱵᱟᱦᱟᱭ ᱜᱚᱫᱮᱜᱼᱟ ᱱᱤᱛᱚᱜ ᱨᱮ ᱩᱱᱤ᱾ ᱪᱤᱠᱟᱹᱭᱟᱢ ᱵᱟᱹᱵᱩ? ᱞᱟᱹᱭ ᱢᱮ, ᱪᱤᱠᱟᱹᱭᱟᱢ? ᱪᱮᱫ ᱮᱢ ᱜᱚᱫ ᱠᱮᱜᱼᱟ? ᱯᱷᱩᱞ᱾ ᱦᱮᱸ, ᱯᱷᱩᱞᱮᱢ ᱜᱚᱫ ᱠᱮᱜᱼᱟ, ᱯᱷᱩᱞ ᱜᱚᱫ ᱠᱮᱜᱼᱟᱭ᱾ ᱵᱟᱦᱟ ᱫᱚ ᱵᱟᱝ, ᱯᱷᱩᱞᱮ ᱜᱚᱫ ᱠᱮᱜᱼᱟ᱾ ᱢᱮᱱᱮ ᱯᱷᱩᱞ ᱢᱟᱱᱮ ᱵᱟᱦᱟ ᱜᱮ ᱦᱩᱭᱩᱜ ᱫᱚ᱾ ᱢᱮᱱᱮ ᱥᱮ ᱵᱟᱦᱟ? ᱵᱟᱦᱟ᱾ ᱵᱟᱦᱟ᱾ ᱟᱞᱚᱢ ᱜᱚᱫᱟ, ᱱᱟᱹᱱᱤ ᱱᱟᱜ ᱮᱜᱮᱨ ᱢᱮ, ᱟᱞᱚᱢ ᱜᱚᱫᱟ᱾ ᱟᱞᱚᱢ ᱜᱚᱫᱟ᱾ ᱮᱭ, ᱥᱤᱧ ᱠᱟᱜ ᱥᱮ ᱵᱟᱝ ᱜᱮ? ᱱᱤᱛᱚᱜ ᱚᱰᱚᱠ ᱩᱛᱟᱹᱨ ᱚᱱᱟ ᱞᱟᱹᱜᱤᱫ ᱴᱟᱭᱤᱢ ᱵᱟᱹᱧ ᱧᱟᱢᱮᱫᱼᱟ, ᱦᱮᱸ ᱥᱮ᱾ ᱛᱚ, ᱱᱚᱜᱼᱚ ᱱᱚᱝᱠᱟ ᱥᱮᱛᱟᱜ ᱨᱮᱜᱮ ᱚᱰᱚᱠ ᱦᱩᱭᱩᱜ ᱠᱟᱱᱟ, ᱛᱚ ᱚᱱᱟ ᱞᱟᱹᱜᱤᱫ᱾ ᱛᱮᱦᱮᱧ ᱫᱚ ᱨᱤᱢᱤᱞ ᱨᱤᱢᱤᱞ ᱟᱠᱟᱫᱼᱟᱭ ᱯᱩᱨᱟᱹ᱾ ᱪᱟᱸᱫᱚ ᱵᱟᱹᱱᱩᱜ ᱮ ᱠᱟᱱᱟ, ᱫᱷᱩᱸᱫᱽᱞᱟ ᱜᱮ ᱧᱮᱞ ᱠᱟᱱᱟ᱾ ᱯᱩᱨᱟᱹ ᱨᱤᱢᱤᱞ ᱟᱠᱟᱫᱼᱟᱭ᱾ ᱟᱨ ᱜᱟᱛᱮ ᱠᱚ, ᱱᱚᱜᱼᱚᱭ ᱱᱤᱛᱚᱜ ᱫᱚ ᱟᱹᱭᱩᱵ ᱦᱩᱭᱱᱟ, 7:30 ᱟᱹᱣᱨᱤ ᱦᱩᱭᱩᱜᱼᱟ ᱥᱮ ᱫᱟ᱾ ᱟᱨ ᱨᱟᱵᱟᱝ ᱢᱟ ᱨᱟᱵᱟᱝ ᱠᱟᱱ ᱜᱮ ᱟᱪᱠᱟ᱾ ᱟᱨ ᱤᱧ ᱱᱤᱛᱚᱜ ᱱᱚᱜᱼᱚᱭ ᱱᱚᱝᱠᱟ ᱩᱭᱩ ᱯᱚᱴᱚᱢ ᱠᱟᱛᱮ ᱱᱚᱜᱼᱚ ᱱᱟ ᱠᱚ ᱠᱟᱹᱢᱤ ᱤᱧ ᱥᱮ ᱪᱮᱫ ᱮᱢ ᱪᱤᱠᱟᱹᱭᱟ, ᱴᱟᱭᱤᱢ ᱫᱟᱠᱟ ᱪᱚᱸᱫᱟ ᱨᱮᱱᱟᱜ ᱠᱚ ᱟᱹᱣᱨᱤ ᱦᱩᱭᱩᱜᱼᱟ ᱥᱮ᱾ ᱛᱚ ᱚᱱᱟ ᱞᱟᱹᱜᱤᱫ ᱥᱮ, ᱟᱨ ᱱᱤᱛᱚᱜ ᱪᱚᱞᱚ ᱱᱚᱣᱟ ᱠᱚᱜᱮ ᱤᱧ ᱤᱭᱟᱹ ᱦᱟᱛᱟᱲᱟ, ᱩᱥᱠᱮ ᱵᱟᱫ ᱡᱚᱵ ᱴᱟᱭᱤᱢ ᱠᱚᱨᱟᱭ ᱱᱟᱦᱟᱜ᱾ ᱟᱨ ᱛᱷᱚᱲᱟ ᱜᱟᱱ ᱟᱞᱮ ᱞᱮᱴ ᱛᱮᱜᱮ ᱫᱟᱠᱟ ᱞᱮ ᱪᱚᱸᱫᱟᱭᱟ ᱥᱮ, ᱚᱱᱟ ᱞᱟᱹᱜᱤᱫ ᱱᱚᱣᱟ ᱤᱧ ᱱᱚᱛᱮ ᱨᱮ ᱰᱨᱚᱭᱤᱝ ᱠᱟᱹᱢᱤ ᱠᱟᱱᱟ᱾ ᱱᱚᱜᱼᱚᱭ ᱧᱮᱞᱚᱜ ᱠᱟᱱᱟ ᱥᱮ ᱠᱮᱢᱮᱨᱟ ᱨᱮ ᱵᱟᱹᱧ ᱧᱮᱞ ᱫᱟᱲᱮᱭᱟᱜ ᱠᱟᱱᱟ ᱜᱟᱛᱮ ᱠᱚ ᱥᱮ, ᱵᱟᱴ ᱱᱚᱣᱟ ᱤᱧ ᱰᱨᱚᱭᱤᱝ ᱤᱧ ᱛᱟᱦᱮᱸᱫ, ᱠᱟᱞᱟᱨ ᱠᱚᱫᱚ ᱱᱤᱛᱚᱜ ᱵᱟᱹᱧ ᱠᱟᱞᱟᱨᱟ, ᱯᱷᱤᱞᱦᱟᱞ ᱰᱨᱚᱭᱤᱝ ᱠᱚᱜᱮᱧ ᱵᱮᱱᱟᱣᱮᱫᱼᱟ ᱥᱮ᱾ ᱱᱚᱰᱮ ᱴᱟᱭᱤᱢ ᱧᱟᱢ ᱠᱷᱟᱱ ᱤᱧ ᱱᱚᱜᱼᱚ ᱱᱚᱝᱠᱟ ᱠᱟᱹᱴᱤᱡ ᱠᱟᱹᱴᱤᱡ ᱠᱚᱨᱟᱣ ᱵᱟᱲᱟᱧ ᱦᱮᱸ ᱥᱮ, ᱟᱨ ᱯᱚᱨᱮ ᱛᱮ ᱫᱟᱠᱟ ᱱᱟᱜ ᱤᱧ ᱪᱚᱸᱫᱟᱭᱟ 7:30 8 ᱵᱟᱡᱮ ᱠᱚᱨᱮ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱚ, ᱥᱠᱮᱪ ᱛᱮ ᱠᱚᱨᱟᱣ ᱠᱟᱜ ᱟᱹᱧ ᱥᱮ ᱵᱮᱥ ᱴᱷᱤᱠ ᱵᱟᱝ ᱧᱮᱞᱚᱜ ᱠᱟᱱᱟ, ᱦᱟᱞᱠᱟ ᱜᱮ ᱢᱟᱱᱮ ᱥᱠᱮᱪ ᱛᱤᱧ᱾ ᱛᱚ ᱚᱱᱟ ᱞᱟᱹᱜᱤᱫ ᱱᱚᱜᱼᱚ ᱱᱚᱝᱠᱟ ᱵᱮᱱᱟᱣ ᱟᱠᱟᱫ ᱟᱹᱧ ᱟᱨ ᱩᱥᱠᱮ ᱵᱟᱫ ᱠᱟᱞᱟᱨ ᱦᱩᱭᱩᱜᱼᱟ ᱱᱚᱣᱟ ᱱᱟᱦᱟᱜ ᱯᱚᱨᱮᱛᱮ᱾ ᱛᱚ ᱯᱷᱟᱥᱴ ᱵᱮᱱᱟᱣ ᱤᱧ, ᱟᱨ ᱡᱚᱠᱷᱚᱱ ᱜᱮ ᱴᱟᱭᱤᱢ ᱧᱟᱢᱟᱹᱧ ᱛᱚᱠᱷᱚᱱ ᱜᱮ ᱤᱧ ᱠᱟᱞᱟᱨ ᱱᱟᱦᱟᱜ ᱱᱚᱣᱟ ᱠᱚ ᱠᱚᱨᱟᱣ ᱟᱹᱧ᱾ ᱟᱨ ᱱᱮᱜᱼᱮ ᱱᱤᱝᱠᱟᱹ ᱜᱮ ᱵᱮᱱᱟᱣ ᱦᱩᱭᱩᱜ ᱠᱟᱱᱟ, ᱵᱮᱥᱤ ᱵᱟᱝ ᱠᱚᱨᱟᱣ ᱟᱠᱟᱫ ᱟᱹᱧ᱾ ᱡᱟᱦᱟᱸ ᱛᱤᱱᱟᱹᱜ ᱫᱟᱲᱮᱧ ᱛᱚ ᱵᱟᱨᱭᱟ ᱯᱮᱭᱟ ᱯᱩᱱᱭᱟ ᱚᱱᱠᱟ ᱥᱮ, ᱟᱨ ᱛᱮᱦᱮᱧ ᱟᱹᱰᱤ ᱰᱷᱮᱨ ᱜᱮ ᱵᱮᱱᱟᱣ ᱠᱮᱫ ᱥᱮ, ᱛᱚ ᱡᱚᱞᱫᱤ ᱫᱷᱟᱨᱟ ᱠᱚᱨᱮ ᱫᱚ ᱯᱟᱸᱪ ᱪᱷᱚ ᱴᱷᱚ ᱜᱟᱱ ᱵᱮᱱᱟᱣ ᱠᱟᱜ ᱟᱹᱧ ᱥᱮ᱾ ᱟᱨ ᱱᱚᱛᱮ ᱨᱮ ᱮᱠᱴᱩ ᱥᱠᱮᱪ ᱠᱮᱫ ᱟᱹᱧ ᱦᱟᱞᱠᱟ ᱫᱷᱟᱨᱟ ᱥᱮ, ᱱᱚᱛᱮ ᱨᱮ ᱵᱮᱥ ᱵᱟᱭ ᱧᱮᱞᱚᱜ ᱠᱟᱱᱟ ᱱᱚᱣᱟ ᱫᱚ, ᱱᱚᱣᱟ ᱠᱚᱫᱚ ᱢᱟᱲᱟᱝ ᱠᱟᱱᱟ᱾ ᱴᱷᱤᱠ ᱜᱮᱭᱟ, ᱱᱤᱝᱠᱟᱹ ᱜᱮ ᱛᱮᱦᱮᱧᱟᱜ ᱵᱷᱤᱰᱤᱭᱳ ᱠᱚᱫᱚ ᱜᱟᱛᱮ ᱠᱚ ᱛᱟᱦᱮᱸ ᱠᱟᱱᱟ᱾ ᱡᱩᱫᱤ ᱠᱩᱥᱤ ᱞᱟᱭᱤᱠ ᱠᱟᱹᱧ᱾ ᱛᱮᱦᱮᱧᱟᱜ ᱵᱷᱤᱰᱤᱭᱳ ᱫᱚ ᱟᱹᱰᱤ ᱦᱟᱞᱠᱟ ᱯᱷᱩᱞᱠᱟ ᱜᱮ ᱛᱟᱦᱮᱸ ᱠᱟᱱᱟ᱾ ᱛᱮᱦᱮᱧᱟᱜ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱧᱚᱜ ᱠᱟᱜ ᱯᱮ, ᱟᱨ ᱪᱮᱱᱮᱞ ᱠᱚᱨᱮ ᱡᱟᱦᱟᱸᱭ ᱠᱚ ᱱᱟᱣᱟ ᱜᱮ ᱥᱟᱵᱥᱠᱨᱟᱭᱤᱵ ᱯᱮ᱾ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱠᱚ ᱟᱹᱜᱩ ᱦᱩᱭᱩᱜᱼᱟ, ᱦᱟᱞᱠᱟ ᱯᱷᱩᱞᱠᱟ᱾